ᱤᱭᱟᱹ, ᱟᱢ ᱫᱚ ᱫᱟᱠᱟ ᱩᱛᱩ ᱤᱥᱤᱱ ᱦᱟᱛᱟᱲ ᱛᱟᱞᱟᱝ ᱢᱮ, ᱦᱳᱭ᱾ ᱦᱮᱸ᱾ ᱤᱧ ᱫᱩᱧ ᱪᱟᱞᱟᱜ ᱠᱟᱱᱟ ᱦᱟᱸᱰᱮ ᱯᱩᱴᱩ ᱴᱟᱺᱰᱤ ᱨᱮ ᱜᱮᱢ ᱠᱷᱮᱞ ᱠᱚ ᱫᱚᱦᱚ ᱠᱟᱫᱟ, ᱚᱸᱰᱮ ᱧᱮᱞ ᱞᱟᱹᱜᱤᱫ᱾ ᱫᱟᱠᱟ ᱡᱚᱢ ᱞᱮᱢ? ᱫᱷᱟᱹᱴ, ᱤᱱᱟᱹᱜ ᱴᱟᱭᱤᱢ ᱵᱟᱹᱱᱩᱜ ᱤᱧ ᱴᱷᱮᱱ᱾ ᱭᱟ᱾ Yeah. What time is it? ᱡᱟᱶᱟᱭ, ᱱᱤᱱᱟᱹᱜ ᱯᱷᱤᱴᱯᱷᱟᱴ ᱠᱟᱛᱮ ᱫᱚ ᱚᱠᱟ ᱛᱮᱵᱮᱱ ᱪᱟᱞᱟᱜ ᱠᱟᱱᱟ? ᱤᱭᱟᱹ, ᱦᱟᱱᱟ ᱯᱩᱴᱩ ᱴᱟᱺᱰᱤ ᱨᱮ ᱜᱮᱢ ᱠᱷᱮᱞ ᱠᱚ ᱫᱚᱦᱚ ᱟᱠᱟᱫᱟ, ᱚᱸᱰᱮ ᱜᱮ ᱟᱹᱞᱤᱧ ᱫᱚ ᱧᱮᱞ ᱞᱟᱹᱜᱤᱫ ᱞᱤᱧ ᱪᱟᱞᱟᱜ ᱠᱟᱱᱟ᱾ ᱡᱟᱶᱟᱭ, ᱥᱮᱱ ᱫᱚᱵᱮᱱ ᱥᱮᱱᱚᱜ ᱜᱮᱭᱟ, ᱚᱱᱟ ᱵᱟᱲᱜᱮ ᱨᱮ ᱢᱟᱨᱟᱝ ᱵᱩᱰᱷᱟᱹ ᱠᱟᱴ ᱞᱤᱧ ᱫᱚᱦᱚ ᱟᱠᱟᱫᱟ, ᱚᱱᱟ ᱵᱮᱱ ᱯᱟᱲᱟᱜ ᱦᱚᱴᱚ ᱠᱟᱜ ᱠᱮᱭᱟ ᱟᱨ ᱵᱮᱱ ᱥᱮᱱ ᱠᱚᱜᱼᱟ᱾ ᱟᱹᱞᱤᱧ ᱫᱚ ᱱᱤᱛᱚᱜ ᱫᱚ ᱥᱟᱦᱟᱱ ᱣᱟᱦᱟᱱ ᱫᱚ ᱵᱟᱹᱞᱤᱧ ᱯᱟᱲᱟᱜ ᱵᱟᱲᱟᱭᱟ᱾ ᱚᱸᱰᱮ ᱠᱚ ᱦᱚᱦᱚ ᱟᱠᱟᱫ ᱞᱤᱧᱟ, ᱟᱹᱰᱤ ᱟᱨᱡᱮᱱᱴ ᱠᱟᱢ ᱜᱮ ᱦᱮᱱᱟᱜ, ᱟᱹᱞᱤᱧ ᱫᱚᱞᱤᱧ ᱪᱟᱞᱟᱜ ᱠᱟᱱᱟ ᱚᱸᱰᱮ ᱫᱚ, ᱵᱩᱡᱽ? ᱭᱟ᱾ What time is it? ᱤᱛᱮ, ᱱᱩᱭ ᱡᱟᱶᱟᱭ ᱠᱚᱲᱟᱣᱟᱜ ᱫᱚ ᱪᱮᱫ ᱛᱟᱭ ᱠᱟᱹᱢᱤ, ᱯᱟᱴᱟᱱ ᱯᱚᱴᱮᱱ ᱨᱩᱡᱟᱹ ᱦᱤᱞᱳᱜ ᱜᱮ ᱞᱟᱹᱭᱟ᱾ Yeah! Rock me, baby. ᱪᱤᱦᱳ ᱠᱟᱠᱟ ᱦᱚᱧᱦᱟᱨᱤ, ᱚᱠᱟ ᱛᱮᱵᱮᱱ ᱪᱷᱩᱴᱟᱹᱣ ᱱᱟ? ᱟᱪᱪᱷᱟ ᱡᱟᱶᱟᱭ, ᱩᱱᱟᱹᱜ ᱯᱷᱤᱴᱯᱷᱟᱴ ᱟᱛᱮ ᱚᱠᱟ ᱛᱮᱵᱮᱱ ᱪᱟᱞᱟᱜ ᱠᱟᱱᱟ? ᱟᱹᱞᱤᱧ ᱞᱤᱧ ᱪᱟᱞᱟᱜ ᱠᱟᱱᱟ ᱦᱟᱸᱰᱮ ᱯᱩᱴᱩ ᱴᱟᱺᱰᱤ᱾ ᱟᱪᱪᱷᱟ᱾ ᱜᱮᱢ ᱠᱷᱮᱞ ᱠᱚ ᱫᱚᱦᱚ ᱠᱟᱫᱟ ᱚᱸᱰᱮ ᱧᱮᱞ ᱞᱟᱹᱜᱤᱫ᱾ ᱟᱪᱪᱷᱟ᱾ ᱟᱹᱞᱤᱧ ᱵᱟᱠᱷᱟᱡ ᱜᱮᱢ ᱠᱷᱮᱞ ᱜᱮ ᱵᱟᱝ ᱦᱩᱭᱩᱜᱼᱟ ᱚᱸᱰᱮ᱾ ᱚᱱᱟ ᱛᱮᱞᱤᱧ ᱪᱟᱞᱟᱜ ᱠᱟᱱᱟ, ᱵᱩᱡᱽ? ᱦᱮᱸ᱾ ᱭᱟ᱾ Rock me, baby. ᱮ ᱵᱟᱵᱟ, ᱚᱠᱟ ᱞᱮᱠᱟᱱ ᱡᱩᱛᱟᱹ ᱛᱟᱭ ᱭᱟ? Yeah! Rock me, baby.